ᱡᱚᱛᱚ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱱᱚᱣᱟ HM Soren YouTube channel ᱨᱮ ᱥᱟᱹᱜᱩᱱ ᱫᱟᱨᱟᱢ ᱯᱮᱭᱟ᱾ ᱜᱟᱛᱮ ᱠᱚ, ᱛᱮᱦᱮᱧ ᱫᱚ ᱴᱚᱢ ᱥᱚᱨᱮᱱᱟᱜ ᱟᱹᱛᱩ ᱫᱤᱥᱚᱢ ᱵᱟᱨᱮᱛᱮᱧ ᱞᱟᱹᱭ ᱟᱵᱚᱱᱟ᱾ ᱟᱨ ᱩᱱᱤ ᱴᱚᱢ ᱥᱚᱨᱮᱱ ᱫᱚ ᱚᱠᱟ ᱨᱮᱱ ᱠᱟᱱᱟᱭ ᱟᱨ ᱥᱮ ᱚᱠᱟ ᱰᱤᱥᱴᱨᱤᱠᱴ ᱨᱮᱱ ᱯᱟᱲᱟᱜ ᱠᱟᱱᱟᱭ ᱥᱮ ᱚᱠᱟ ᱥᱴᱮᱴ ᱨᱮ ᱯᱟᱲᱟᱜ ᱠᱟᱱᱟᱭ, ᱱᱚᱣᱟ ᱵᱷᱤᱰᱤᱭᱳ ᱨᱮ ᱡᱚᱛᱚ ᱯᱮ ᱵᱟᱲᱟᱭᱟ᱾ ᱛᱚ ᱜᱟᱛᱮ ᱠᱚ, ᱩᱱᱤ ᱥᱴᱩᱰᱤᱭᱳ ᱨᱮ ᱪᱮᱫ ᱞᱮᱠᱟᱭ ᱥᱮᱨᱮᱧ ᱫᱟ, ᱠᱟᱹᱴᱤᱡ ᱩᱱᱤᱭᱟᱜ ᱧᱮᱞ ᱠᱟᱛᱟᱭ ᱜᱮᱵᱚᱱ᱾ ᱵᱟᱝᱜᱮᱢ ᱧᱟᱯᱟᱢ ᱞᱮᱱᱠᱷᱟᱱ ᱵᱮᱥ ᱵᱟᱹᱧ ᱵᱩᱡᱷᱟᱹᱣ, ᱵᱟᱝᱜᱮᱢ ᱧᱟᱯᱟᱢ ᱞᱮᱱᱠᱷᱟᱱ ᱵᱮᱥ ᱵᱟᱹᱧ ᱵᱩᱡᱷᱟᱹᱣ᱾ ᱟᱢᱮᱢ ᱧᱟᱯᱟᱢ ᱞᱮᱱᱠᱷᱟᱱ ᱢᱚᱱᱮᱢ ᱨᱤᱡᱷᱟᱹᱣ᱾ ᱵᱷᱤᱰᱤᱭᱳ ᱯᱮ ᱧᱮᱞ ᱠᱮᱫ ᱛᱟᱭᱟ ᱴᱚᱢ ᱥᱚᱨᱮᱱᱟᱜ ᱥᱴᱩᱰᱤᱭᱳ ᱵᱷᱟᱨᱡᱚᱱ ᱨᱮᱦᱚᱸ ᱟᱹᱰᱤ ᱢᱚᱡᱽ ᱥᱮ ᱥᱮᱨᱮᱧ ᱫᱟᱲᱮᱭᱟᱜ ᱠᱟᱱᱟ᱾ ᱟᱨ ᱱᱚᱝᱠᱟ ᱟᱯᱮᱭᱟᱜ ᱥᱟᱯᱳᱨᱴ ᱛᱮᱜᱮ ᱱᱩᱭ ᱜᱚᱲᱚᱣᱟᱭ ᱯᱮ᱾ ᱱᱩᱭ ᱦᱚᱸ ᱴᱚᱢ ᱥᱚᱨᱮᱱ ᱚᱯᱷᱤᱥᱤᱭᱟᱞ ᱢᱮᱱᱟᱜ ᱟᱠᱟᱫ ᱛᱟᱭᱟ, ᱚᱸᱰᱮ ᱯᱮ ᱩᱱᱤᱭᱟᱜ ᱵᱷᱤᱰᱤᱭᱳ ᱥᱮ ᱩᱱᱤᱭᱟᱜ ᱡᱚᱛᱚ ᱥᱮᱨᱮᱧ ᱯᱮ ᱧᱟᱢ ᱛᱟᱭᱟ᱾ ᱟᱨ ᱩᱱᱤ ᱜᱮ ᱥᱮᱨᱮᱧ ᱠᱟᱫᱟ᱾ ᱛᱚ ᱜᱟᱛᱮ ᱠᱚ, ᱟᱹᱛᱩ ᱫᱤᱥᱚᱢ ᱫᱚ ᱦᱩᱭᱩᱜ ᱠᱟᱱ ᱛᱟᱭᱟ ᱫᱷᱟᱣᱟ ᱰᱟᱝᱜᱟᱞ ᱟᱨ ᱯᱩᱞᱤᱥ ᱥᱴᱮᱥᱚᱱ ᱫᱚ ᱦᱩᱭᱩᱜ ᱠᱟᱱ ᱛᱟᱭᱟ, ᱭᱟᱱᱤ ᱠᱤ ᱛᱷᱟᱱᱟ ᱫᱚ ᱦᱩᱭᱩᱜ ᱠᱟᱱᱟ ᱦᱤᱨᱟᱱᱯᱩᱨ ᱟᱨ ᱰᱤᱥᱴᱨᱤᱠᱴ ᱫᱚ ᱦᱩᱭᱩᱜ ᱠᱟᱱ ᱛᱟᱭᱟ ᱯᱟᱠᱩᱲ᱾ ᱟᱨ ᱱᱩᱭ ᱫᱚ ᱡᱷᱟᱲᱠᱷᱚᱸᱰ ᱨᱮᱱ ᱛᱟᱦᱮᱱᱤᱡ ᱠᱚᱲᱟ ᱠᱟᱱᱟᱭ ᱟᱨ ᱱᱩᱭ ᱫᱚ ᱡᱷᱟᱲᱠᱷᱚᱸᱰ ᱨᱮᱱ ᱠᱟᱱᱟᱭ᱾ ᱛᱚᱵᱮ ᱜᱟᱛᱮ ᱠᱚ, ᱟᱨᱦᱚᱸ ᱩᱱᱤᱭᱟᱜ ᱢᱤᱫᱴᱮᱡ ᱠᱞᱤᱯ ᱵᱚᱱ ᱧᱮᱞ ᱠᱟᱛᱟᱭ ᱜᱮ, ᱥᱴᱩᱰᱤᱭᱳ ᱵᱷᱟᱨᱡᱚᱱ ᱜᱮ᱾ ᱫᱩᱲᱩᱵ ᱠᱟᱛᱮᱧ ᱨᱟᱨᱟᱜ ᱠᱟᱱᱟ, ᱟᱢᱟᱜ ᱫᱩᱞᱟᱹᱲ ᱜᱮᱧ ᱩᱭᱦᱟᱹᱨ ᱠᱟᱱᱟ᱾ ᱫᱩᱲᱩᱵ ᱠᱟᱛᱮᱧ ᱨᱟᱨᱟᱜ ᱠᱟᱱᱟ, ᱟᱢᱟᱜ ᱫᱩᱞᱟᱹᱲ ᱜᱮᱧ ᱩᱭᱦᱟᱹᱨ ᱠᱟᱱᱟ᱾ ᱪᱟᱜ ᱮᱢ ᱵᱟᱹᱜᱤᱭᱟᱹᱫᱤᱧ ᱜᱟᱛᱮ ᱛᱟᱞᱟ ᱴᱟᱺᱰᱤ ᱨᱮ? ᱪᱤᱠᱟᱹᱧ ᱛᱟᱦᱮᱱ ᱟᱢ? ᱜᱟᱛᱮ ᱠᱚ, ᱴᱚᱢ ᱥᱚᱨᱮᱱᱟᱜ ᱵᱟᱭᱳᱜᱨᱟᱯᱷᱤ ᱯᱮ ᱵᱟᱲᱟᱭ ᱠᱮᱫᱟ, ᱟᱹᱛᱩ ᱫᱤᱥᱚᱢ ᱯᱮ ᱵᱟᱲᱟᱭ ᱠᱮᱫᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱹᱛᱤᱧ ᱯᱮ, ᱟᱨ ᱪᱮᱱᱮᱞ ᱨᱮ ᱱᱟᱣᱟ ᱜᱮ ᱠᱷᱟᱡ ᱯᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱟᱯᱮ ᱠᱚ ᱞᱟᱹᱜᱤᱫ ᱱᱚᱝᱠᱟᱱᱟᱜ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱟᱨ ᱱᱚᱝᱠᱟᱱᱟᱜ ᱡᱟᱱᱠᱟᱨᱤ ᱵᱟᱨᱮᱛᱮ ᱵᱷᱤᱰᱤᱭᱳᱧ ᱟᱹᱜᱩᱭ ᱛᱟᱵᱚᱱᱟ ᱟᱹᱰᱤ ᱩᱥᱟᱹᱨᱟ ᱩᱥᱟᱹᱨᱟ᱾ ᱛᱚ ᱜᱟᱛᱮ ᱠᱚ, ᱥᱟᱱᱟᱢ ᱠᱚ ᱢᱩᱪᱟᱹᱫ ᱡᱚᱦᱟᱨ, ᱵᱟᱱᱫᱮ ᱢᱟᱛᱚᱨᱚᱢ᱾